ᱡᱤᱱᱫᱟᱵᱟᱫ᱾ ममता सोरेन का कातिल को अरेस्ट करो। ममता सोरेन का कातिल को अरेस्ट करो। पुलिस प्रशासन हाय हाय। पुलिस प्रशासन हाय हाय। अभी तक ममता सोरेन की ᱱᱚᱣᱟ ᱢᱟᱦᱟ ᱨᱮᱞᱤ ᱡᱟᱦᱟᱸ ᱵᱚᱱ ᱧᱮᱞ ᱮᱫᱟ, ᱱᱚᱣᱟ ᱢᱟᱦᱟ ᱨᱮᱞᱤ ᱫᱚ ᱯᱩᱨᱵᱤ ᱴᱩᱱᱰᱤ ᱨᱩᱯᱟᱹᱱ ᱯᱚᱧᱪᱟᱭᱮᱛ ᱠᱷᱮᱥᱨᱟ ᱟᱛᱳ ᱨᱮᱱᱟᱝ ᱢᱟᱦᱟ ᱨᱮᱞᱤ ᱠᱟᱱᱟ᱾ ᱟᱨ ᱱᱚᱣᱟ ᱢᱟᱦᱟ ᱨᱮᱞᱤ ᱫᱚ ᱢᱤᱫᱴᱟᱝ ᱠᱩᱲᱤ ᱜᱤᱫᱽᱨᱟᱹ ᱥᱟᱶᱛᱮ ᱵᱟᱨᱭᱟ ᱫᱤᱠᱩ ᱵᱟᱵᱟ ᱦᱚᱲ ᱵᱮᱵᱟᱹᱲᱤᱡ ᱠᱤᱱ ᱠᱟᱹᱢᱤ ᱠᱟᱫᱟ, ᱚᱱᱟ ᱠᱷᱟᱹᱛᱤᱨ ᱛᱮᱜᱮ ᱱᱚᱣᱟ ᱢᱟᱦᱟ ᱨᱮᱞᱤ ᱠᱚ ᱩᱰᱩᱝ ᱠᱟᱜᱼᱟ᱾ ᱵᱟᱝᱢᱟ ᱱᱚᱝᱠᱟ ᱵᱟᱰᱟᱭᱚᱜ ᱠᱟᱱᱟ, ᱵᱟᱨᱭᱟ ᱠᱩᱲᱤ ᱜᱤᱫᱽᱨᱟᱹ ᱵᱤᱨ ᱛᱮ ᱥᱟᱦᱟᱱ ᱦᱟᱞᱟᱝ ᱠᱤᱱ ᱥᱮᱱ ᱟᱠᱟᱱ ᱛᱟᱦᱮᱱᱟ᱾ ᱟᱨ ᱚᱱᱟ ᱵᱟᱜᱟᱞ ᱟᱛᱳ ᱨᱮᱜᱮ ᱫᱤᱠᱩ ᱢᱮᱱᱟᱜ ᱠᱚᱣᱟ, ᱟᱨ ᱚᱱᱟ ᱟᱛᱳ ᱨᱮᱱ ᱜᱮ ᱵᱟᱨᱭᱟ ᱫᱤᱠᱩ ᱵᱟᱵᱟ ᱦᱚᱲ, ᱢᱤᱫᱴᱮᱱ 25 ᱥᱟᱞ, 30 ᱥᱟᱞ ᱨᱮᱱ ᱠᱤᱱ ᱛᱟᱦᱮᱸ ᱠᱟᱱᱟ, ᱚᱱᱠᱟ ᱠᱚ ᱞᱟᱹᱭᱟ᱾ ᱟᱨ ᱠᱩᱲᱤ ᱜᱤᱫᱽᱨᱟᱹᱭ ᱛᱟᱦᱮᱸ ᱠᱟᱱᱟ 14 ᱵᱚᱪᱷᱚᱨ ᱨᱮᱱ᱾ ᱟᱨ ᱩᱱᱤ ᱥᱟᱶᱛᱮ ᱱᱚᱝᱠᱟ ᱵᱮᱵᱟᱹᱲᱤᱡ ᱠᱤᱱ ᱠᱟᱹᱢᱤ ᱠᱮᱫᱟ, ᱵᱟᱝᱢᱟ ᱩᱱᱤᱭᱟᱜ ᱢᱚᱪᱟ ᱨᱮ ᱜᱮᱸᱫᱽᱨᱮᱡ ᱠᱤᱱ ᱴᱷᱩᱥᱟᱹᱣ ᱟᱫᱮᱭᱟ ᱟᱨ ᱩᱱᱤ ᱥᱟᱶᱛᱮ ᱵᱮᱵᱟᱹᱲᱤᱡ ᱠᱤᱱ ᱠᱟᱹᱢᱤ ᱠᱮᱫᱟ᱾ ᱟᱨ ᱚᱱᱟ ᱠᱚ ᱧᱮᱞ ᱠᱟᱛᱮ ᱜᱮ ᱩᱱᱤ ᱥᱚᱸᱜᱮ ᱥᱟᱶ ᱨᱮᱱ ᱠᱩᱲᱤ ᱜᱤᱫᱽᱨᱟᱹ ᱫᱚ ᱚᱲᱟᱜ ᱮ ᱫᱟᱹᱲ ᱟᱹᱜᱩ ᱠᱮᱫᱟ ᱟᱨ ᱚᱲᱟᱜ ᱨᱮ ᱟᱛᱳ ᱨᱮᱱ ᱦᱚᱲ ᱠᱚᱭ ᱞᱟᱹᱭᱟᱫ ᱠᱚᱣᱟ ᱟᱨ ᱩᱱᱠᱩ ᱡᱟᱨᱣᱟ ᱠᱟᱛᱮ ᱚᱸᱰᱮ ᱠᱚ ᱪᱟᱞᱟᱣᱱᱟ᱾ ᱟᱨ ᱛᱟᱵ ᱛᱟᱠ ᱛᱮ ᱩᱱᱠᱤᱱ ᱵᱟᱵᱟ ᱦᱚᱲ ᱫᱚ ᱚᱸᱰᱮ ᱠᱷᱚᱱ ᱠᱤᱱ ᱫᱟᱹᱲ ᱠᱟᱜ ᱛᱟᱦᱮᱱᱟ, ᱵᱟᱠᱚ ᱧᱟᱢ ᱛᱤᱭᱳᱜ ᱞᱮᱫ ᱠᱤᱱᱟ᱾ ᱮᱠᱷᱮᱱ ᱠᱩᱲᱤ ᱜᱤᱫᱽᱨᱟᱹ ᱥᱩᱢᱩᱝ ᱚᱸᱰᱮ ᱠᱚ ᱧᱟᱢ ᱠᱮᱫᱮᱭᱟ᱾ ᱱᱚᱣᱟ ᱵᱟᱠᱷᱨᱟ ᱛᱮᱜᱮ ᱱᱚᱣᱟ ᱢᱟᱦᱟ ᱨᱮᱞᱤ ᱫᱚᱠᱚ ᱩᱰᱩᱝ ᱠᱟᱜᱼᱟ᱾ पर जुल्म करना बंद करो। बंद करो, बंद करो। आदिवासी बेटियों पर जुल्म करना बंद करो। बंद करो, बंद करो। बलात्कारियों को फांसी दो। फांसी दो, फांसी दो। बलात्कारियों को फांसी दो। फांसी दो, फांसी दो। ᱟᱵᱚ ᱮᱠᱮᱱ ᱵᱤᱨ, ᱵᱟᱵᱚᱱ ᱛᱟᱦᱮᱱ ᱡᱟᱹᱯᱤᱫ ᱛᱷᱤᱨ᱾ ᱟᱹᱫᱤᱵᱟᱹᱥᱤ ᱟᱵᱚ ᱮᱠᱮᱱ ᱵᱤᱨ᱾ ᱟᱹᱫᱤᱵᱟᱹᱥᱤ ᱟᱵᱚ ᱮᱠᱮᱱ ᱵᱤᱨ᱾ ᱟᱹᱫᱤᱵᱟᱹᱥᱤ ᱟᱵᱚ ᱮᱠᱮᱱ ᱵᱤᱨ᱾ संतालों के बेटियों के ऊपर अत्याचार करना बंद करो। आदिवासी बेटी के ऊपर अत्याचार करना बंद करो। बलात्कारी को फांसी दो। बलात्कारी को फांसी दो। बलात्कारी को फांसी दो। ᱜᱷᱚᱴᱱᱟ ᱜᱷᱚᱴᱟᱣ ᱞᱮᱱᱟ ᱟᱨ ᱩᱱᱤ ᱨᱮᱱ ᱜᱚᱜᱚᱣᱟᱜ ᱵᱟᱨ ᱠᱟᱛᱷᱟᱧ ᱟᱸᱡᱚᱢ ᱠᱮᱫᱟ, ᱜᱚᱲᱚᱭ ᱠᱷᱚᱡᱚᱜ ᱠᱟᱱᱟ, ᱜᱚᱲᱚ ᱞᱮ ᱮᱢᱟᱣᱟᱫᱮ ᱛᱟᱦᱮᱸᱫ, ᱞᱮᱠᱤᱱ